ᱥᱮᱛᱟᱜ ᱥᱮᱛᱟᱜ ᱨᱮ ᱱᱚᱣᱟ ᱤᱧᱟᱹᱜ ᱡᱟᱴᱟ ᱠᱩᱞ ᱞᱮᱠᱟᱱ ᱨᱩᱯ ᱧᱮᱞᱛᱮ ᱦᱚᱲ ᱠᱚᱠᱚ ᱵᱚᱛᱚᱨᱚᱜ ᱢᱟᱲᱟᱝ ᱨᱮ ᱦᱟᱯᱮᱧ ᱱᱟᱹᱠᱤᱡ ᱯᱷᱩᱨᱪᱟᱹ ᱞᱮᱱ ᱜᱮ᱾ ᱚᱨᱮ ᱵᱟᱵᱟ, ᱱᱟᱹᱠᱤᱡ ᱯᱷᱟᱨᱪᱟ ᱠᱟᱛᱮ ᱢᱟ ᱱᱚᱣᱟ ᱨᱩᱯ ᱢᱚᱦᱚᱨ ᱢᱟ ᱮᱠᱫᱚᱢ LED bulb ᱞᱮᱠᱟ ᱜᱮ ᱡᱷᱟᱞᱠᱟᱜ ᱠᱟᱱ ᱫᱚ᱾ ᱠᱷᱟᱹᱞᱤ ᱨᱩᱯ ᱢᱚᱦᱚᱨ ᱡᱷᱟᱞᱠᱟᱣ ᱞᱮᱠᱷᱟᱱ ᱢᱟ ᱵᱟᱭ ᱜᱟᱱᱚᱜᱼᱟ, ᱚᱱᱟ ᱪᱤᱠᱟᱹ ᱪᱚᱞᱚ ᱚᱲᱟᱜ ᱫᱩᱣᱟᱹᱨ ᱦᱚᱸ ᱠᱟᱹᱡ ᱵᱚᱱ ᱡᱷᱟᱞᱠᱟᱣ ᱧᱚᱜ ᱞᱮᱜᱮ᱾ ᱚᱱᱟ ᱪᱤᱠᱟᱹ ᱤᱧᱤᱧ ᱟᱹᱜᱩ ᱠᱮᱜᱼᱟ ᱵᱟᱹᱞᱴᱤ, ᱯᱚᱪᱷᱟ ᱟᱨ ᱠᱚᱯᱲᱟ᱾ ᱢᱮᱱᱠᱷᱟᱱ ᱯᱚᱪᱷᱟ ᱢᱟᱨᱟᱜ ᱛᱟᱦᱮᱱ ᱨᱮᱦᱚᱸ ᱤᱧ ᱫᱚ ᱯᱚᱪᱷᱟ ᱢᱟᱨᱟᱜ ᱛᱮᱫᱚ ᱵᱟᱹᱧ ᱯᱚᱪᱷᱟᱭᱟ, ᱪᱮᱫᱟᱜ ᱥᱮ ᱤᱧ ᱫᱚ ᱠᱚᱯᱲᱟ ᱛᱮᱜᱮᱧ ᱯᱚᱪᱷᱟᱭᱟ᱾ ᱯᱩᱨᱟᱹ ᱟᱹᱛᱩ ᱫᱤᱥᱚᱢ ᱠᱩᱲᱤ ᱠᱟᱱ ᱛᱟᱵᱚᱱᱟᱹᱧ ᱥᱮ᱾ ᱚᱲᱟᱜ ᱠᱚ ᱯᱚᱪᱷᱟ ᱢᱟᱨᱟᱣ ᱵᱟᱲᱟ ᱛᱮᱜᱮ, ᱯᱚᱪᱷᱟ ᱯᱟᱨᱪᱷᱟ ᱵᱟᱲᱟ ᱛᱮᱜᱮ ᱜᱤᱫᱽᱨᱟᱹ ᱵᱩᱥᱟᱹᱜ ᱛᱤᱧ ᱢᱟ 1 ᱠᱤᱞᱳ ᱦᱟᱹᱠᱩ ᱢᱟ ᱢᱟᱠᱟᱢ ᱠᱚᱭ ᱛᱩᱞ ᱟᱹᱜᱩ ᱟᱠᱟᱫᱮᱭᱟ ᱚᱲᱟᱜ ᱛᱮ᱾ ᱮᱠᱫᱚᱢ ᱯᱩᱥᱤ ᱞᱮᱠᱟ᱾ ᱟᱨᱮ ᱢᱤᱛᱟᱹᱧ ᱠᱟᱱᱟ, "ᱮ ᱵᱟᱹᱦᱩ, ᱱᱩᱭ ᱩᱛᱩᱭᱮᱢ, ᱡᱚᱢᱮᱭᱟᱹᱧ᱾" ᱢᱟᱥᱮ ᱞᱟᱹᱭ ᱯᱮ ᱟᱯᱮ ᱜᱮ, ᱱᱩᱭ ᱜᱚᱴᱟᱞ ᱦᱟᱹᱠᱩ ᱫᱚ ᱠᱚᱲᱦᱟ ᱨᱮ ᱵᱟᱭ ᱥᱟᱦᱚᱵᱚᱜᱼᱟ ᱟᱨᱤᱧ ᱩᱛᱩ ᱟᱭᱟ ᱪᱮᱫ ᱞᱮᱠᱟᱛᱮ? ᱚᱱᱟ ᱪᱤᱠᱟᱹ ᱦᱟᱹᱠᱩᱣᱟᱜ ᱯᱳᱥᱴᱢᱚᱨᱴᱮᱢ ᱞᱟᱹᱜᱤᱫ ᱛᱮ ᱠᱟᱹᱯᱤ ᱠᱟᱛᱟᱢ ᱧᱟᱢ ᱠᱟᱛᱮ ᱮᱛᱚᱦᱚᱵ ᱠᱮᱫ ᱛᱟᱵᱚᱱᱟᱹᱧ ᱦᱟᱹᱠᱩ ᱠᱚᱴᱤᱝ, ᱯᱩᱨᱟᱹ ᱠᱮᱣᱴᱚ ᱞᱮᱠᱟ᱾ ᱢᱮᱱᱠᱷᱟᱱ ᱪᱤᱠᱟᱹᱭᱟᱢ, ᱜᱩᱞ ᱜᱩᱞ ᱵᱚᱫᱚᱞ ᱛᱮ ᱜᱚᱡᱟᱜ ᱜᱚᱡᱟᱜ ᱵᱷᱤ ᱥᱮᱯ ᱛᱮ ᱢᱟ ᱠᱚ ᱜᱮᱫ ᱮᱱ ᱫᱚ᱾ ᱪᱮᱫ ᱦᱚᱸ ᱵᱟᱝ ᱠᱟᱱᱟ, ᱱᱚᱣᱟ ᱫᱚ ᱟᱯᱩᱱᱠᱟ ᱥᱴᱟᱭᱤᱞ ᱠᱟᱱᱟ᱾ ᱦᱟᱹᱠᱩ ᱜᱮᱫ ᱵᱟᱲᱟ ᱠᱟᱛᱮ ᱤᱥᱤᱱ ᱛᱮᱫ ᱤᱧ ᱤᱥᱤᱱ ᱞᱮᱫ ᱠᱚᱣᱟ᱾ ᱢᱟ ᱤᱧᱤᱡ ᱜᱤᱫᱽᱨᱟᱹ ᱵᱮᱪᱟᱨᱟ ᱱᱤᱡᱮ ᱱᱤᱡᱮ ᱛᱮᱜᱮ ᱵᱟᱪᱷᱟᱣ ᱛᱮ ᱡᱚᱢᱮ ᱪᱷᱩᱴᱟᱹᱣ ᱮᱱ ᱫᱚᱭ᱾ ᱡᱮᱢᱚᱱ ᱛᱤᱱᱟᱹᱜ ᱡᱚᱢ ᱥᱟᱱᱟ ᱞᱮᱫᱮᱭᱟ᱾